ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱮᱦᱮᱧ ᱫᱚ ᱱᱩᱠᱩ ᱪᱤᱞᱤ ᱠᱚ ᱢᱮᱛᱟ ᱠᱚ ᱠᱟᱱᱟ, ᱫᱷᱚᱨᱚᱢ ᱜᱟᱸᱰᱟᱨ᱾ ᱟᱨ ᱜᱟᱸᱰᱟᱨ ᱪᱮᱛᱟᱱ ᱜᱟᱸᱰᱟᱨᱟᱜ ᱜᱮ ᱵᱤᱪᱟᱹᱨ ᱟᱨᱦᱚᱸ ᱛᱮᱦᱮᱧ ᱫᱚᱦᱲᱟ ᱛᱮ ᱤᱧ ᱫᱚᱦᱚᱭ ᱞᱟᱹᱜᱤᱫ᱾ ᱟᱨ ᱜᱚᱴᱟ ᱫᱤᱥᱚᱢ ᱨᱮᱱ ᱡᱟᱦᱟᱸ ᱫᱚ ᱟᱹᱫᱤᱵᱟᱹᱥᱤ ᱥᱟᱱᱛᱷᱟᱞ ᱠᱚ, ᱟᱵᱚ ᱱᱩᱠᱩ ᱫᱷᱚᱨᱚᱢ ᱜᱟᱸᱰᱟᱨ ᱫᱚ ᱮᱠᱫᱚᱢ ᱧᱮᱞ ᱴᱷᱤᱠ ᱞᱟᱹᱠᱛᱤ ᱠᱟᱱᱟ᱾ ᱟᱨ ᱱᱚᱣᱟ ᱴᱚᱞᱟ ᱯᱟᱲᱟ ᱨᱮ ᱱᱚᱣᱟ ᱫᱷᱚᱨᱚᱢ ᱨᱮᱱᱟᱝ ᱥᱟᱸᱫᱮᱥ ᱤᱧ ᱡᱟᱦᱟᱸ ᱦᱟᱹᱵᱤᱡ ᱤᱧ ᱦᱩᱫᱤᱥᱚᱜ ᱠᱟᱹᱱᱟᱹᱧ ᱥᱮᱧ ᱵᱤᱪᱟᱹᱨᱚᱜ ᱠᱟᱱᱟ, ᱯᱟᱥᱮᱡ ᱪᱚ ᱴᱚᱞᱟ ᱴᱚᱞᱟ ᱦᱟᱹᱵᱤᱡ ᱱᱚᱣᱟ ᱪᱟᱞᱟᱣ ᱫᱟᱲᱮᱭᱟᱜᱼᱟ᱾ ᱟᱨ ᱟᱵᱚᱨᱮᱱ ᱟᱹᱫᱤᱵᱟᱹᱥᱤ ᱥᱟᱱᱛᱟᱞ ᱠᱚ ᱢᱟᱱᱮ ᱱᱚᱣᱟ ᱫᱷᱚᱨᱚᱢ ᱨᱮ ᱢᱤᱫᱴᱮᱱ ᱯᱷᱩᱴ ᱠᱚ ᱯᱟᱭᱫᱟ ᱦᱚᱴᱚ ᱠᱟᱜ ᱞᱟᱹᱜᱤᱫ ᱛᱮ ᱵᱤᱪᱟᱹᱨ ᱪᱟᱞᱟᱜ ᱠᱟᱱᱟ᱾ ᱟᱨ ᱱᱚᱣᱟ ᱫᱚ ᱛᱤᱦᱤᱧᱟᱜ ᱯᱮᱯᱟᱨ ᱢᱟᱫᱽᱫᱷᱚᱢ ᱛᱮ ᱵᱟᱰᱟᱭ ᱦᱩᱭ ᱠᱟᱱᱟ᱾ ᱟᱨ ᱚᱠᱚᱭ ᱠᱟᱱᱟᱭ ᱱᱩᱭ ᱫᱷᱚᱨᱚᱢ ᱨᱮᱱ ᱜᱟᱸᱰᱟᱨ ᱟᱨ ᱚᱠᱚᱭ ᱥᱚᱝᱜᱚᱴᱷᱚᱱ ᱨᱮᱱ ᱦᱚᱲ ᱠᱟᱱᱟ ᱠᱚ, ᱱᱚᱣᱟ ᱜᱮ ᱛᱤᱦᱤᱧ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲᱤᱧ ᱵᱟᱰᱟᱭ ᱦᱚᱪᱚ ᱠᱚᱣᱟ᱾ ᱱᱚᱣᱟ ᱜᱟᱸᱰᱟᱨ ᱫᱚ 2-3 ᱱᱚᱢᱵᱚᱨ ᱨᱮᱱ ᱜᱟᱸᱰᱟᱨ ᱯᱟᱥᱮᱡ ᱪᱚ ᱤᱧ ᱫᱚᱧ ᱵᱤᱪᱟᱹᱨ ᱵᱟᱲᱟᱜ ᱠᱟᱱᱟ᱾ ᱟᱨ ᱱᱩᱭ ᱫᱚ ᱟᱠᱷᱤᱞ ᱵᱷᱟᱨᱛᱤ ᱨᱟᱥᱴᱨᱤᱭᱚ ᱢᱟᱦᱟᱢᱚᱱᱛᱨᱤ, ᱡᱟᱦᱟᱸ ᱫᱚ ᱱᱚᱣᱟ ᱯᱚᱨᱤᱥᱚᱫ ᱨᱮᱱ ᱦᱚᱲ, ᱟᱨ ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱥᱣᱟᱢᱤ ᱡᱤᱛᱮᱱᱫᱨᱚ ᱱᱚᱱᱫ ᱥᱚᱨᱚᱥᱚᱛᱤ᱾ ᱟᱫᱚ ᱱᱩᱭ ᱫᱚ ᱧᱩᱛᱩᱢ ᱨᱮᱦᱚᱸ ᱵᱟᱝ ᱫᱚᱭ ᱟᱹᱫᱤᱵᱟᱹᱥᱤ ᱠᱟᱱᱟᱭ, ᱵᱟᱝ ᱫᱚᱭ ᱜᱮᱨ ᱟᱹᱫᱤᱵᱟᱹᱥᱤ ᱠᱟᱱ, ᱵᱟᱝ ᱫᱚᱭ ᱦᱤᱱᱫᱩ ᱠᱟᱱ, ᱵᱟᱝ ᱫᱚᱭ ᱥᱟᱨᱱᱟ ᱠᱟᱱ, ᱵᱟᱝ ᱫᱚᱭ ᱥᱟᱱᱛᱷᱟᱞ ᱠᱟᱱ, ᱵᱟᱝ ᱫᱚᱭ ᱢᱩᱥᱞᱤᱢ ᱠᱟᱱ, ᱵᱟᱝ ᱫᱚᱭ ᱪᱤᱞᱤ ᱠᱟᱱ, ᱠᱚᱭ ᱧᱩᱛᱩᱢ ᱨᱮᱦᱚᱸ ᱵᱟᱭ ᱴᱷᱤᱠᱟᱹᱜ ᱠᱟᱱᱟ ᱢᱮᱱᱛᱮ ᱱᱩᱭ ᱫᱚᱭ ᱟᱹᱫᱤᱵᱟᱹᱥᱤ ᱠᱟᱱᱟᱭ ᱥᱮ ᱥᱟᱱᱛᱷᱟᱞ ᱠᱟᱱᱟᱭ ᱥᱮ ᱜᱮᱨ ᱟᱹᱫᱤᱵᱟᱹᱥᱤ ᱠᱟᱱᱟᱭ᱾ ᱟᱨ ᱱᱩᱭ ᱫᱚ ᱛᱤᱦᱤᱧ ᱯᱨᱮᱥ ᱯᱮᱯᱟᱨ ᱢᱟᱫᱽᱫᱷᱚᱢ ᱛᱮ ᱦᱟᱱᱟ ᱨᱟᱸᱪᱤ ᱯᱟᱦᱴᱟ ᱠᱷᱚᱱ ᱟᱠᱚᱣᱟᱜ ᱚᱫᱷᱤᱥᱩᱪᱱᱟ ᱠᱚ ᱡᱟᱹᱨᱤ ᱠᱟᱫᱟ ᱟᱨ ᱢᱤᱫᱴᱮᱱ ᱜᱭᱟᱯᱚᱱ ᱢᱮᱢᱳᱨᱮᱱᱰᱟᱢ ᱠᱚ ᱵᱮᱱᱟᱣ ᱠᱟᱫᱟ ᱟᱨ ᱯᱨᱚᱫᱷᱟᱱ ᱢᱚᱱᱛᱨᱤ ᱠᱟᱜᱚᱡᱽ ᱠᱚ ᱠᱩᱞ ᱠᱟᱣᱫᱮᱭᱟ᱾ ᱫᱩᱠ ᱫᱚ ᱱᱚᱣᱟ ᱜᱮ ᱵᱩᱡᱷᱟᱹᱜ ᱠᱟᱱᱟ ᱡᱮ ᱯᱨᱚᱫᱷᱟᱱ ᱢᱚᱱᱛᱨᱤ ᱫᱚ ᱱᱚᱣᱟ ᱜᱮᱠᱚ ᱢᱮᱱ ᱠᱟᱣᱫᱮᱭᱟ ᱚᱱᱟ ᱟᱠᱚᱣᱟᱜ ᱜᱮᱭᱟᱯᱚᱱ ᱢᱮᱢᱳᱨᱮᱱᱰᱟᱢ ᱨᱮ, ᱡᱮ ᱦᱤᱱᱫᱩ ᱫᱷᱚᱨᱚᱢ ᱵᱤᱵᱷᱟᱡᱚᱱ ᱞᱟᱹᱜᱤᱫ ᱛᱮ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱫᱚᱠᱚ ᱠᱚᱠᱚᱭ ᱠᱟᱱᱟ ᱱᱩᱠᱩ ᱥᱟᱱᱛᱷᱟᱞ ᱟᱹᱫᱤᱵᱟᱹᱥᱤ ᱠᱚ᱾ ᱱᱚᱣᱟ ᱫᱚ ᱧᱟᱢ ᱨᱮᱱ ᱩᱪᱤᱛ ᱦᱚᱲ ᱫᱚᱠᱚ ᱵᱟᱝ ᱠᱟᱱᱟ᱾ ᱟᱫᱚ ᱵᱷᱟᱹᱭ, ᱤᱧ ᱫᱚ ᱱᱚᱣᱟ ᱜᱮ ᱪᱤᱱᱛᱟᱹᱧ ᱵᱩᱡᱷᱟᱹᱣᱮᱫ ᱠᱟᱱᱟ, ᱡᱟᱵ ᱯᱟᱥᱮᱡ ᱩᱱᱤ ᱟᱹᱫᱤᱵᱟᱹᱥᱤ ᱵᱟᱝ ᱠᱟᱱᱟ, ᱥᱟᱱᱛᱷᱟᱞᱮ ᱵᱟᱝ ᱠᱟᱱᱟ, ᱟᱨ ᱥᱚᱨᱚᱥᱚᱛᱤ ᱢᱮᱱᱛᱮ ᱫᱚ ᱡᱟᱦᱟᱱ ᱟᱵᱚᱣᱟᱜ ᱟᱹᱫᱤᱵᱟᱹᱥᱤ ᱥᱮ ᱥᱟᱱᱛᱟᱲ ᱦᱚᱲ ᱠᱚᱣᱟᱜ ᱫᱚ ᱡᱟᱦᱟᱱ ᱴᱟᱭᱴᱮᱞ ᱢᱮᱱᱟᱜᱼᱟ ᱥᱮ ᱯᱟᱹᱨᱤᱥ ᱢᱮᱱᱟᱜᱼᱟ ᱥᱮ ᱡᱟᱹᱛᱤ ᱢᱮᱱᱟᱜᱼᱟ, ᱱᱚᱝᱠᱟ ᱢᱟ ᱵᱟᱝ ᱵᱩᱡᱷᱟᱹᱜ ᱠᱟᱱᱟ᱾ ᱢᱮᱱᱠᱷᱟᱱ ᱟᱵᱚ ᱛᱟᱞᱟᱨᱮ ᱡᱟᱵᱠᱤ ᱢᱤᱫᱴᱮᱱ 15 ᱠᱟᱨᱳᱲ ᱟᱹᱫᱤᱵᱟᱹᱥᱤᱭᱟᱜ ᱢᱟᱝ ᱯᱚᱛᱨᱚ ᱠᱟᱱᱟ ᱵᱷᱟᱨᱚᱛ ᱫᱤᱥᱚᱢ ᱨᱮ, ᱢᱤᱫᱴᱮᱱ ᱫᱷᱚᱨᱚᱢ ᱨᱮᱱᱟᱝ ᱠᱚᱞᱚᱢ ᱠᱳᱰ ᱞᱮ ᱧᱟᱢ ᱢᱟ, ᱟᱨ ᱱᱚᱣᱟ ᱨᱮ ᱱᱩᱠᱩ RSS ᱨᱮᱱ ᱱᱩᱠᱩ ᱪᱤᱞᱤ ᱪᱤᱞᱤ ᱠᱚ ᱥᱚᱝᱜᱚᱴᱷᱚᱱ ᱪᱚ ᱫᱩᱱᱤᱭᱟᱹ ᱨᱮᱱ ᱠᱚ ᱞᱟᱜᱟᱣ ᱴᱷᱩᱵᱟᱹᱣ ᱟᱠᱟᱱᱟ ᱡᱮ ᱟᱹᱫᱤᱵᱟᱹᱥᱤ ᱠᱚ ᱫᱷᱚᱨᱚᱢ ᱨᱮᱱᱟᱝ ᱠᱚᱞᱚᱢ ᱠᱳᱰ ᱟᱞᱚ ᱠᱚ ᱧᱟᱢ ᱞᱟᱹᱜᱤᱫ ᱛᱮ᱾ ᱟᱫᱚ ᱚᱱᱟ ᱢᱮᱱᱛᱮ ᱜᱚᱴᱟ ᱫᱤᱥᱚᱢ ᱨᱮᱱ ᱦᱚᱲ ᱛᱤᱦᱤᱧ ᱵᱤᱪᱟᱹᱨᱚᱜ ᱫᱚᱨᱠᱟᱨ ᱠᱟᱱ ᱛᱟᱵᱚᱣᱟ ᱟᱵᱚ᱾ ᱡᱮ ᱚᱱᱟ ᱢᱮᱱᱛᱮᱧ ᱢᱮᱱᱮᱫ ᱠᱟᱱᱟ ᱡᱮ ᱜᱚᱴᱟ ᱫᱤᱥᱚᱢ ᱨᱮᱱ ᱦᱚᱲ ᱛᱷᱚᱲᱟ ᱜᱟᱱ ᱥᱟᱵᱫᱷᱟᱱ ᱵᱚᱱ ᱛᱟᱦᱮᱱ ᱢᱟ ᱟᱨ ᱱᱚᱝᱠᱟᱱ ᱦᱚᱲ ᱫᱚᱵᱚᱱ ᱧᱮᱞ ᱴᱷᱤᱠᱟᱹ ᱠᱚᱢᱟ᱾ ᱪᱟᱦᱮ ᱱᱩᱠᱩᱣᱟᱜ ᱥᱚᱝᱜᱚᱴᱷᱚᱱ, ᱱᱚᱣᱟ ᱥᱚᱝᱜᱚᱴᱷᱚᱱ ᱦᱚᱛᱮᱡ ᱛᱮ ᱡᱟᱦᱟᱸ ᱨᱮᱱ ᱜᱮ ᱟᱵᱚ ᱟᱹᱫᱤᱵᱟᱹᱥᱤ ᱥᱟᱱᱛᱟᱞ ᱠᱚ ᱵᱩᱡᱷᱟᱹᱣᱮᱫ ᱵᱚᱱ ᱡᱮ ᱟᱵᱚ ᱫᱚ ᱦᱤᱱᱫᱩ ᱫᱷᱚᱨᱚᱢ ᱵᱚᱱ ᱵᱤᱵᱷᱟᱡᱚᱱᱮᱫ ᱠᱟᱱᱟ, ᱟᱵᱚ ᱫᱚ ᱟᱵᱚᱣᱟᱜ ᱚᱫᱷᱤᱠᱟᱨ, ᱡᱟᱦᱟᱸ ᱫᱚ ᱢᱟᱱᱚᱵ ᱚᱫᱷᱤᱠᱟᱨ ᱵᱚᱱ ᱢᱮᱛᱟᱣᱟᱜ ᱠᱟᱱᱟ, ᱯᱷᱟᱱᱰᱟᱢᱮᱱᱴᱟᱞ ᱨᱟᱭᱤᱴ, ᱡᱟᱦᱟᱸ ᱫᱚ ᱟᱵᱚᱣᱟᱜ ᱚᱞ ᱵᱩᱴᱟᱹᱣ ᱟᱠᱟᱱᱟ ᱥᱚᱝᱵᱤᱫᱷᱟᱱ ᱨᱮ, ᱚᱱᱟ ᱡᱤᱱᱤᱥ ᱵᱚᱱ ᱠᱚᱠᱚᱭ ᱠᱟᱱᱟ᱾ ᱡᱟᱵ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱷ ᱡᱩᱫᱤ ᱟᱠᱚᱣᱟᱜ ᱫᱷᱚᱨᱚᱢ, ᱡᱟᱵ 15 ᱠᱟᱨᱳᱲ ᱦᱚᱸ ᱵᱟᱹᱱᱩᱜ ᱠᱚᱣᱟ, ᱱᱩᱠᱩ ᱞᱟᱠᱷ ᱛᱮ ᱢᱮᱱᱟᱜ ᱠᱚᱣᱟ ᱡᱟᱦᱟᱸ ᱡᱟᱹᱛᱤ, ᱱᱩᱠᱩ ᱡᱩᱫᱤ ᱟᱠᱚᱣᱟᱜ ᱫᱷᱚᱨᱚᱢ ᱨᱮᱱᱟᱜ ᱠᱳᱰ ᱠᱚ ᱧᱟᱢ ᱠᱟᱫᱟ ᱟᱨ ᱦᱟᱨ ᱡᱚᱱᱜᱚᱱᱱᱟ ᱡᱚᱱᱜᱚᱱᱱᱟ ᱨᱮ ᱟᱠᱚ ᱢᱤᱫ ᱠᱚᱞᱚᱢ ᱨᱮᱠᱚ ᱵᱚᱞᱚᱜ ᱠᱟᱱ ᱠᱷᱟᱹᱛᱤᱨ ᱛᱮ ᱟᱠᱚᱣᱟᱜ ᱢᱮᱡᱚᱨᱤᱴᱤ ᱰᱷᱮᱨᱚᱜ ᱠᱟᱱ ᱛᱟᱠᱚᱣᱟ, ᱞᱮᱠᱷᱟ ᱰᱷᱮᱨᱚᱜ ᱠᱟᱱ ᱛᱟᱠᱚᱣᱟ, ᱟᱠᱚᱣᱟᱜ ᱡᱚᱱᱥᱚᱝᱠᱷᱭᱟ ᱰᱷᱮᱨᱚᱜ ᱠᱟᱱ ᱛᱟᱠᱚᱣᱟ᱾ ᱢᱮᱱᱠᱷᱟᱱ ᱟᱹᱫᱤᱵᱟᱹᱥᱤ ᱠᱚ ᱡᱟᱦᱟᱸ 10 ᱵᱚᱪᱷᱚᱨ 10 ᱵᱚᱪᱷᱚᱨ ᱨᱮ ᱟᱵᱚᱣᱟᱜ ᱢᱟᱱᱚᱵ ᱞᱮᱠᱷᱟ, ᱡᱚᱱᱥᱚᱝᱠᱷᱭᱟ ᱞᱮᱠᱷᱟ ᱦᱩᱭᱩᱜ ᱠᱟᱱ, ᱟᱵᱚ ᱫᱚᱵᱚᱱ ᱠᱚᱢᱚᱜ ᱠᱟᱱᱟ, ᱠᱚᱢᱚᱜ ᱠᱟᱱᱟ ᱵᱚᱱ᱾ ᱚᱱᱟ ᱢᱮᱱᱛᱮ 15 ᱠᱟᱨᱳᱲ ᱟᱹᱫᱤᱵᱟᱹᱥᱤᱭᱟᱜ ᱢᱟᱝ ᱯᱚᱛᱨᱚ ᱠᱟᱱᱟ 2021 ᱨᱮᱱᱟᱝ ᱡᱚᱱᱜᱚᱱᱱᱟ ᱨᱮ ᱟᱵᱚ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱵᱚᱱ ᱧᱟᱢ ᱢᱟ, ᱛᱟᱠᱤ ᱢᱤᱫᱴᱮᱱ ᱠᱚᱞᱚᱢ ᱨᱮ ᱥᱟᱱᱟᱢ ᱟᱹᱫᱤᱵᱟᱹᱥᱤ ᱵᱚᱱ ᱵᱚᱞᱚ ᱪᱟᱵᱟ ᱞᱮᱱᱠᱷᱟᱡ ᱟᱵᱚ ᱥᱟᱱᱟᱢ ᱞᱮᱠᱟᱱᱟᱜ ᱥᱩᱠ ᱥᱩᱵᱤᱫᱷᱟ ᱨᱤᱡᱟᱨᱵᱷ ᱵᱚᱱ ᱧᱟᱢᱟ, ᱡᱚᱛᱚ ᱞᱮᱠᱟᱱᱟᱜ ᱚᱫᱷᱤᱠᱟᱨ ᱵᱚᱱ ᱧᱟᱢᱟ, ᱱᱚᱣᱟ ᱫᱷᱚᱨᱚᱢ ᱠᱮ ᱢᱟᱫᱷᱭᱚᱢ ᱛᱮᱜᱮ ᱵᱚᱱ ᱧᱟᱢᱟ᱾ ᱟᱨ ᱡᱩᱫᱤ ᱫᱷᱚᱨᱚᱢ ᱨᱮᱱᱟᱜ ᱠᱳᱰ ᱵᱟᱵᱚᱱ ᱧᱟᱢᱮᱫ ᱠᱟᱱᱟ, ᱛᱚ ᱟᱵᱚ ᱫᱚ ᱦᱤᱱᱫᱩ ᱫᱷᱚᱨᱚᱢ ᱨᱮᱠᱚ ᱠᱚᱱᱵᱷᱟᱨᱴ ᱪᱟᱵᱟ ᱵᱚᱣᱟ᱾ ᱟᱨ ᱱᱚᱣᱟ ᱨᱮ ᱡᱟᱦᱟᱸ ᱵᱚᱱ ᱠᱚᱱᱵᱷᱟᱨᱴ ᱞᱮᱱᱠᱷᱟᱱ ᱟᱵᱚᱣᱟᱜ ᱥᱟᱱᱟᱢ ᱞᱮᱠᱟᱱᱟᱜ ᱟᱨᱟᱠᱪᱷᱚᱱ ᱠᱚᱢᱚᱜ ᱛᱟᱵᱚᱣᱟ, ᱥᱟᱱᱟᱢ ᱞᱮᱠᱟᱱᱟᱜ ᱟᱨᱟᱠᱪᱷᱚᱱ, ᱥᱟᱱᱟᱢ ᱞᱮᱠᱟᱱᱟᱜ ᱱᱚᱠᱨᱤ ᱡᱩᱲᱩ, ᱮᱢᱯᱤ ᱮᱢᱮᱞᱮ ᱡᱩᱲᱩ ᱦᱚᱸ ᱱᱚᱣᱟ ᱵᱟᱨ ᱵᱟᱨ ᱵᱚᱱ ᱢᱮᱱᱮᱫ ᱠᱟᱱᱟ, ᱚᱱᱟ ᱠᱚ ᱥᱟᱱᱟᱢ ᱜᱷᱟᱴᱟᱣ ᱪᱟᱵᱟᱜ ᱛᱟᱵᱚᱣᱟ᱾ ᱟᱫᱚ ᱢᱮᱱ ᱨᱮᱱᱟᱜ ᱢᱚᱛᱞᱚᱵ ᱫᱚ ᱦᱩᱭᱩᱜ ᱠᱟᱱᱟ, ᱡᱟᱵ ᱡᱟᱦᱟᱸᱭ ᱟᱹᱫᱤᱵᱟᱹᱥᱤ ᱠᱚ ᱵᱟᱝ ᱠᱟᱱᱟ ᱦᱩᱭ ᱫᱟᱲᱮᱭᱟᱜᱼᱟ, ᱟᱨ ᱯᱨᱚᱫᱷᱟᱱ ᱢᱚᱱᱛᱨᱤ ᱛᱤᱦᱤᱧ ᱱᱚᱣᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱟᱞᱚ ᱧᱟᱢᱚᱜ ᱞᱟᱹᱜᱤᱫ ᱛᱮ ᱟᱠᱚ ᱠᱚ ᱨᱤᱠᱩᱭᱮᱥᱴ ᱫᱤ ᱠᱟᱱᱟ, ᱟᱜᱽᱨᱚᱦᱤ ᱫᱤ ᱠᱟᱱᱟ ᱠᱚ, ᱟᱨ ᱯᱨᱮᱥ ᱯᱚᱛᱨᱚ ᱠᱚ ᱠᱩᱞᱟᱭ ᱠᱟᱱᱟ ᱡᱮ ᱱᱚᱣᱟ ᱟᱹᱫᱤᱵᱟᱹᱥᱤ ᱠᱚ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱟᱞᱚᱢ ᱵᱤᱪᱟᱹᱨᱟ ᱢᱮᱱᱛᱮ᱾ ᱛᱚ ᱱᱚᱣᱟ ᱟᱵᱚ ᱟᱹᱫᱤᱵᱟᱹᱥᱤ ᱞᱟᱹᱜᱤᱫ ᱛᱮᱫᱚ ᱢᱟᱱᱮ ᱱᱚᱣᱟ ᱫᱚ ᱟᱹᱰᱤ ᱢᱟᱨᱟᱝ ᱫᱩᱠᱷᱟᱹᱞᱤ ᱡᱤᱱᱤᱥ ᱠᱟᱱᱟ᱾ ᱟᱨ ᱱᱚᱣᱟ ᱟᱵᱚᱣᱟᱜ ᱫᱷᱚᱨᱚᱢ ᱠᱳᱰ ᱧᱟᱢᱚᱜ ᱞᱟᱹᱜᱤᱫ ᱛᱮ ᱱᱩᱠᱩ ᱛᱟᱞᱟᱨᱮ ᱨᱚᱲᱟ ᱠᱚ ᱛᱤᱸᱜᱩᱱ ᱠᱟᱱᱟ, ᱜᱟᱸᱰᱤᱜ ᱠᱟᱱᱟ ᱠᱚ᱾ ᱚᱱᱟ ᱢᱮᱱᱛᱮ ᱩᱲᱤᱥᱥᱟ, ᱟᱥᱟᱢ, ᱵᱟᱝᱜᱟᱞ, ᱵᱤᱦᱟᱨ ᱟᱨ ᱡᱷᱟᱲᱠᱷᱚᱸᱰ ᱭᱟ ᱪᱷᱚᱛᱛᱤᱥᱜᱚᱲ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱥᱚᱢᱟᱡᱽ ᱨᱮᱱ ᱢᱮᱱᱟᱜ ᱵᱚ, ᱱᱩᱠᱩᱣᱟᱜ ᱥᱚᱝᱜᱚᱴᱷᱚᱱ ᱨᱮ ᱡᱟᱦᱟᱸᱴᱟᱜ ᱠᱚ ᱪᱟᱞᱟᱜ ᱠᱟᱱ ᱠᱷᱟᱡ ᱫᱚ, ᱟᱨ ᱡᱟᱦᱟᱸ ᱴᱚᱞᱟ ᱯᱟᱲᱟ ᱨᱮᱜᱮ ᱱᱚᱝᱠᱟ ᱡᱩᱫᱤ ᱠᱚ ᱵᱩᱡᱷᱟᱹᱣᱮᱫ ᱠᱚᱣᱟ ᱭᱟ ᱡᱟᱦᱟᱸ ᱵᱟᱡᱟᱨ ᱨᱮᱜᱮ ᱱᱚᱝᱠᱟ ᱠᱚ ᱵᱩᱡᱷᱟᱹᱣᱮᱫ ᱠᱚᱣᱟ, ᱛᱚ ᱱᱩᱠᱩᱣᱟᱜ ᱠᱟᱛᱷᱟ ᱞᱮᱠᱟ ᱫᱚ ᱟᱞᱚᱵᱚᱱ ᱠᱚᱱᱵᱷᱟᱨᱴᱚᱜ ᱢᱟ, ᱱᱩᱠᱩᱣᱟᱜ ᱠᱟᱛᱷᱟ ᱞᱮᱠᱟ ᱫᱚ ᱟᱞᱚᱵᱚᱱ ᱪᱟᱞᱟᱜ ᱢᱟ᱾ ᱟᱨ ᱵᱟᱝᱠᱷᱟᱡ ᱛᱤᱦᱤᱧ ᱟᱵᱚ ᱫᱷᱚᱨᱚᱢ ᱠᱳᱰ ᱧᱟᱢ ᱞᱟᱹᱜᱤᱫ ᱛᱮ ᱡᱟᱦᱟᱸᱴᱟᱜ ᱢᱤᱫᱴᱮᱱ ᱜᱮᱵᱚᱱ ᱯᱷᱟᱭᱥᱞᱟ ᱟᱠᱟᱫᱟ, ᱱᱚᱣᱟ ᱨᱮ ᱱᱩᱠᱩ ᱢᱤᱫᱴᱮᱱ ᱵᱤᱵᱷᱟᱡᱚᱱ ᱠᱚ ᱛᱤᱸᱜᱩᱜᱼᱟ᱾ ᱟᱨ ᱟᱵᱚ ᱚᱱᱟ ᱫᱷᱚᱨᱚᱢ ᱠᱳᱰ ᱧᱟᱢ ᱞᱟᱹᱜᱤᱫ ᱛᱮ ᱢᱟᱱᱮ ᱢᱤᱫᱴᱮᱱ ᱛᱟᱞᱟᱨᱮ ᱵᱟᱫᱷᱭᱚ ᱛᱤᱸᱜᱩᱜᱼᱟ᱾ ᱱᱩᱭ ᱡᱟᱦᱟᱸᱴᱟᱜ ᱠᱚ ᱢᱮᱛᱟᱣᱟᱭ ᱠᱟᱱ ᱥᱣᱟᱢᱤ ᱡᱤᱛᱮᱱᱫᱨᱚ ᱱᱚᱱᱫ ᱥᱚᱨᱚᱥᱚᱛᱤᱭᱟᱜ ᱢᱮᱱ, ᱟᱵᱚ ᱚᱱᱟ ᱜᱮᱵᱚᱱ ᱢᱮᱱᱮᱫ ᱠᱟᱱᱟ, ᱡᱟᱦᱟᱸ ᱟᱹᱫᱤᱵᱟᱹᱥᱤ ᱥᱟᱱᱛᱷᱟᱞ ᱠᱚ ᱢᱮᱱᱟᱜ ᱠᱚᱣᱟ, ᱟᱵᱚ ᱫᱚ ᱵᱷᱟᱥᱟ ᱠᱟᱱ, ᱯᱚᱨᱚᱢᱯᱚᱨᱟ ᱠᱟᱱ, ᱨᱤᱛᱤ ᱠᱟᱱ, ᱨᱤᱣᱟᱡᱽ ᱠᱟᱱ, ᱟᱹᱨᱤ ᱠᱟᱱ, ᱪᱟᱹᱞᱤ ᱠᱟᱱ, ᱱᱟᱜᱟᱢ ᱠᱟᱱ, ᱥᱟᱝᱥᱠᱨᱤᱛᱤᱠ ᱠᱟᱱ, ᱥᱚᱵᱷᱭᱚᱛᱟ ᱠᱟᱱ, ᱥᱟᱱᱟᱢ ᱡᱤᱱᱤᱥ ᱜᱮ ᱢᱤᱫ ᱦᱤᱱᱫᱩᱣᱟᱫᱤ ᱠᱷᱚᱡ ᱫᱚ ᱟᱵᱚ ᱫᱚ ᱡᱩᱫᱟᱹ ᱜᱮᱭᱟ᱾ ᱟᱨ ᱡᱩᱫᱟᱹ ᱜᱮ ᱠᱷᱟᱹᱛᱤᱨ ᱛᱮ ᱟᱵᱚ ᱫᱚ ᱟᱵᱚᱣᱟᱜ ᱥᱚᱢᱟᱡᱽ ᱨᱮᱱ ᱦᱚᱲ ᱦᱚᱛᱮᱡ ᱛᱮ, ᱟᱵᱚᱨᱮᱱ ᱢᱟᱹᱡᱷᱤ ᱯᱟᱨᱟᱱᱤᱠ ᱦᱚᱛᱮᱡ ᱛᱮ ᱟᱵᱚᱣᱟᱜ ᱥᱟᱱᱟᱢᱟᱜ ᱠᱟᱹᱢᱤ ᱵᱚᱱ ᱯᱟᱨᱚᱢᱟ᱾ ᱟᱨ ᱱᱩᱭ ᱫᱚᱭ ᱛᱩᱞᱱᱟᱣ ᱠᱟᱫᱟ ᱚᱱᱟ ᱨᱟᱡᱽᱢᱚᱦᱚᱞ ᱜᱟᱝᱜᱟ ᱜᱟᱰᱟ ᱥᱟᱶᱛᱮ, ᱡᱮ ᱱᱩᱭ ᱫᱚᱭ ᱛᱩᱞᱱᱟᱣ ᱠᱟᱜ ᱵᱚᱣᱟ ᱡᱮ ᱟᱹᱫᱤᱵᱟᱹᱥᱤ ᱫᱚ ᱥᱟᱨᱱᱟ ᱫᱷᱚᱨᱚᱢ ᱠᱚᱞᱚᱢ ᱠᱳᱰ ᱫᱚ ᱧᱟᱢ ᱵᱟᱝ ᱫᱚᱨᱠᱟᱨ ᱠᱟᱱᱟ, ᱡᱟᱦᱟᱸ ᱟᱠᱚᱣᱟᱜ ᱜᱭᱟᱯᱚᱱ ᱟᱨ ᱢᱮᱢᱳᱨᱮᱱᱰᱟᱢ ᱨᱮᱠᱚ ᱚᱞ ᱟᱠᱟᱫ᱾ ᱱᱩᱠᱩ ᱫᱚ ᱥᱚᱱᱟᱛᱚᱱ ᱟᱹᱫᱤᱵᱟᱹᱥᱤ ᱠᱟᱱᱟ ᱠᱚ, ᱢᱟᱱᱮ ᱠᱩᱢᱵᱷ ᱢᱮᱞᱟ ᱦᱩᱭᱩᱜᱼᱟ ᱱᱩᱠᱩᱣᱟᱜ ᱫᱚ᱾ ᱟᱫᱚ ᱤᱧ ᱫᱚ ᱜᱚᱴᱟ ᱫᱤᱥᱚᱢ ᱨᱮᱱ ᱦᱚᱲ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮᱧ ᱵᱟᱲᱟᱭ ᱦᱚᱪᱚᱭᱮᱫ ᱵᱚᱣᱟ ᱡᱮ ᱠᱩᱢᱵᱷ ᱢᱮᱞᱟ ᱧᱩᱛᱩᱢ ᱛᱮᱫᱚ ᱥᱟᱱᱛᱟᱞ ᱥᱚᱢᱟᱡᱽ ᱨᱮᱫᱚ, ᱟᱹᱫᱤᱵᱟᱹᱥᱤ ᱥᱚᱢᱟᱡᱽ ᱨᱮᱫᱚ ᱚᱠᱟ ᱨᱮᱜᱮ ᱵᱟᱹᱱᱩᱜ ᱛᱟᱵᱚᱱᱟ᱾ ᱟᱨ ᱠᱩᱢᱵᱷ ᱢᱮᱞᱟ ᱫᱚᱠᱚ ᱢᱮᱛᱟᱣᱟᱜ ᱠᱟᱱᱟ ᱱᱩᱠᱩ ᱱᱟᱝᱜᱟ ᱥᱟᱹᱫᱷᱩ ᱡᱟᱦᱟᱸᱭᱴᱟᱜ, ᱱᱩᱠᱩ ᱥᱟᱹᱫᱷᱩ ᱠᱚ ᱠᱩᱢᱵᱷ ᱢᱮᱞᱟ ᱨᱮᱠᱚ ᱪᱟᱞᱟᱜᱼᱟ ᱟᱨ ᱩᱱᱠᱩ ᱜᱮ ᱢᱤᱫᱴᱮᱱ ᱜᱟᱝᱜᱟ ᱜᱷᱟᱴ ᱠᱚᱨᱮ ᱚᱱᱟ ᱛᱟᱹᱢᱵᱩ ᱠᱚ ᱵᱮᱱᱟᱣ ᱠᱟᱛᱮ ᱠᱚ ᱫᱩᱲᱩᱵ ᱠᱚᱜᱼᱟ᱾ ᱟᱨ ᱥᱚᱵᱥᱮ ᱡᱟᱫᱟ ᱫᱚ ᱥᱮ ᱥᱟᱱᱟᱢ ᱠᱷᱚᱱ ᱰᱷᱮᱨ ᱫᱚ ᱱᱚᱣᱟ ᱨᱮᱫᱚ ᱠᱩᱢᱵᱷ ᱢᱮᱞᱟ ᱨᱮᱫᱚ ᱚᱠᱚᱭ ᱪᱟᱞᱟᱜᱼᱟ, ᱚᱱᱟ ᱦᱚᱸ ᱵᱟᱲᱟᱭ ᱫᱚᱨᱠᱟᱨ ᱠᱟᱱᱟ᱾ ᱱᱚᱣᱟ ᱫᱚ ᱱᱩᱠᱩ ᱡᱟᱦᱟᱸᱭ ᱠᱚ ᱢᱮᱛᱟ ᱠᱚ ᱠᱟᱱᱟ ᱟᱵᱚ ᱛᱟᱞᱟ ᱠᱷᱚᱱ ᱡᱟᱦᱟᱸᱭ ᱫᱷᱚᱨᱚᱢ ᱠᱚ ᱯᱚᱨᱤᱵᱚᱨᱛᱚᱱ ᱟᱠᱟᱫ, ᱭᱟ ᱟᱵᱚ ᱛᱟᱞᱟ ᱠᱷᱚᱱ ᱢᱤᱫᱴᱮᱱ ᱵᱤᱵᱷᱟᱡᱚᱱ ᱠᱟᱛᱮ ᱠᱚ ᱪᱟᱞᱟᱣ ᱟᱠᱟᱱ, ᱛᱮᱦᱮᱧ ᱡᱟᱦᱮᱨ ᱛᱷᱟᱱ, ᱢᱟᱹᱡᱷᱤ ᱛᱷᱟᱱ, ᱭᱟ ᱱᱟᱭᱠᱮ ᱢᱟᱹᱡᱷᱤ ᱡᱟᱦᱟᱸᱭ ᱠᱚ ᱵᱟᱹᱜᱤ ᱜᱤᱰᱤ ᱟᱠᱟᱫ ᱠᱚ, ᱚᱱᱠᱟᱱ ᱦᱚᱲ, ᱱᱩᱠᱩ ᱠᱚ ᱢᱮᱛᱟ ᱠᱚ ᱠᱟᱱᱟ ᱥᱟᱯᱷᱟ ᱦᱚᱲ, ᱥᱟᱯᱷᱟ ᱫᱷᱚᱨᱚᱢ ᱨᱮᱱ ᱦᱚᱲ᱾ ᱟᱨ ᱱᱩᱠᱩ ᱥᱟᱯᱷᱟ ᱫᱷᱚᱨᱚᱢ ᱨᱮᱱ ᱦᱚᱲ ᱜᱮ ᱦᱟᱱᱟ ᱨᱟᱡᱽᱢᱚᱦᱚᱞ ᱜᱟᱝᱜᱟ ᱜᱟᱰᱟ ᱜᱷᱟᱴ ᱥᱮᱫ ᱨᱮ ᱠᱩᱢᱵᱷ ᱧᱮᱧᱮᱞ ᱦᱩᱭᱩᱜᱼᱟ, ᱩᱱᱠᱩ ᱱᱟᱝᱜᱟ ᱥᱟᱹᱫᱷᱩ ᱟᱱᱛᱮ᱾ ᱟᱨ ᱱᱩᱠᱩ ᱥᱟᱯᱷᱟ ᱦᱚᱲ ᱫᱚ ᱥᱟᱱᱟᱢ ᱚᱸᱰᱮ ᱠᱚ ᱪᱟᱞᱟᱜᱼᱟ, ᱭᱟᱱᱤ ᱠᱤ ᱩᱱᱠᱩ ᱥᱟᱯᱷᱟ ᱦᱚᱲ ᱫᱚ ᱵᱚᱞᱮ ᱥᱚᱱᱟᱛᱚᱱ ᱦᱤᱱᱫᱩ ᱨᱮᱠᱚ ᱠᱚᱱᱵᱷᱟᱨᱴ ᱪᱟᱵᱟᱣ ᱟᱠᱟᱫ ᱠᱚᱣᱟ᱾ ᱟᱨ ᱚᱱᱟ ᱨᱮᱱᱟᱜ ᱜᱮ ᱟᱹᱨᱤᱪᱟᱹᱞᱤ, ᱚᱱᱟ ᱨᱮᱱᱟᱜ ᱜᱮ ᱯᱨᱚᱵᱚᱪᱚᱱ, ᱦᱤᱱᱫᱩ ᱨᱮᱱᱟᱜ ᱜᱮ ᱥᱟᱱᱟᱢ ᱥᱟᱝᱥᱠᱨᱤᱛᱤᱠ ᱥᱚᱵᱷᱭᱚᱛᱟ ᱨᱮᱱᱟᱜ ᱠᱚ ᱯᱟᱲᱦᱟᱣ ᱠᱚᱣᱟ᱾ ᱚᱱᱟ ᱢᱮᱱᱛᱮ ᱜᱟᱝᱜᱟ ᱜᱷᱟᱴ ᱠᱚ ᱪᱟᱞᱟᱜᱼᱟ, ᱨᱟᱡᱽᱢᱚᱦᱚᱞ ᱜᱷᱟᱴ ᱠᱚ ᱪᱟᱞᱟᱜᱼᱟ, ᱚᱸᱰᱮ ᱢᱮᱞᱟ ᱞᱮᱠᱟ ᱞᱟᱜᱟᱣ ᱠᱚᱜ ᱛᱟᱠᱚᱣᱟ᱾ ᱟᱨ ᱚᱠᱚᱭᱴᱟᱜ ᱦᱚᱸ ᱜᱟᱝᱜᱟ ᱜᱷᱟᱴ ᱨᱮᱫᱚ ᱟᱵᱚ ᱫᱚ ᱚᱱᱟ ᱥᱩᱞᱛᱟᱱᱜᱚᱸᱡᱽ ᱞᱮᱠᱟ ᱫᱚ ᱪᱟᱞᱟᱣ ᱠᱟᱛᱮ ᱫᱟᱜ ᱫᱚ ᱵᱟᱵᱚᱱ ᱵᱷᱟᱹᱨᱭᱟᱹ ᱟᱹᱜᱩᱭᱟ, ᱚᱱᱟ ᱦᱤᱱᱫᱩᱵᱟᱫᱤ ᱞᱮᱠᱟ ᱫᱚ᱾ ᱟᱨ ᱚᱱᱟ ᱠᱩᱢᱵᱷ ᱢᱮᱞᱟ ᱨᱮᱫᱚ ᱩᱱᱠᱩ ᱦᱤᱱᱫᱩᱵᱟᱫᱤᱭᱟᱜ ᱠᱟᱹᱢᱤ ᱦᱚᱨᱟ ᱜᱮ ᱥᱟᱱᱟᱢ ᱠᱚ ᱠᱟᱹᱢᱤᱭᱟ᱾ ᱟᱨ ᱩᱱᱠᱩ ᱥᱟᱯᱷᱟ ᱦᱚᱲ ᱫᱚᱠᱚ ᱠᱚᱱᱵᱷᱟᱨᱴ ᱪᱟᱵᱟᱣ ᱠᱟᱱᱟ᱾ ᱚᱱᱟ ᱢᱮᱱᱛᱮ ᱱᱩᱭ ᱥᱣᱟᱢᱤ ᱡᱟᱦᱟᱸᱭᱴᱟᱜ ᱠᱚ ᱢᱮᱛᱟᱣᱟᱭ ᱠᱟᱱ, ᱱᱩᱭ ᱡᱤᱛᱮᱱᱫᱨᱚ ᱱᱟᱱᱫ ᱥᱚᱨᱚᱥᱚᱛᱤ ᱠᱚ ᱢᱮᱛᱟᱣᱟᱭ ᱠᱟᱱ, ᱱᱩᱭ ᱫᱚ ᱠᱩᱢᱵᱷ ᱢᱮᱞᱟ ᱨᱮ ᱧᱮᱞ ᱟᱠᱟᱫ ᱠᱚᱣᱟ ᱟᱹᱫᱤᱵᱟᱹᱥᱤ ᱩᱱᱠᱩ ᱥᱟᱯᱷᱟ ᱦᱚᱲ ᱚᱸᱰᱮ ᱠᱚ ᱪᱟᱞᱟᱜᱼᱟ᱾ ᱟᱫᱚ ᱚᱱᱟᱛᱮ ᱢᱮᱱᱮᱫ ᱠᱟᱱᱟ ᱟᱹᱫᱤᱵᱟᱹᱥᱤ ᱫᱚ ᱢᱟᱱᱮ ᱤᱭᱟᱹ ᱠᱟᱱᱟ ᱠᱚ, ᱱᱩᱠᱩ ᱪᱤᱞᱤ ᱠᱚ ᱢᱮᱛᱟ ᱠᱚ ᱠᱟᱱᱟ, ᱡᱮ ᱥᱚᱱᱟᱛᱚᱱ ᱦᱤᱱᱫᱩ ᱠᱟᱱᱟ ᱠᱚ ᱱᱩᱠᱩ ᱫᱚ᱾ ᱚᱱᱟ ᱠᱷᱟᱹᱛᱤᱨ ᱛᱮ ᱦᱤᱱᱫᱩᱣᱟᱫᱤᱭᱟᱜ ᱵᱤᱪᱟᱹᱨ ᱫᱷᱟᱨᱟ ᱨᱮ ᱢᱤᱫᱚᱜ ᱠᱟᱱᱟ, ᱠᱩᱢᱵᱷ ᱢᱮᱞᱟ ᱨᱮᱠᱚ ᱪᱟᱞᱟᱜ ᱠᱟᱱᱟ᱾ ᱚᱱᱟᱛᱮ ᱠᱩᱢᱵᱷ ᱢᱮᱞᱟ ᱨᱮ ᱡᱩᱫᱤ ᱠᱚ ᱯᱩᱡᱟᱹ ᱯᱟᱨᱥᱟᱜ ᱠᱟᱱ ᱠᱷᱟᱱ, ᱱᱟᱝᱜᱟ ᱫᱷᱩᱵᱤ ᱴᱷᱮᱡ ᱠᱚ ᱯᱩᱡᱟᱹ ᱯᱟᱨᱥᱟᱜ ᱠᱟᱱ ᱠᱷᱟᱱ, ᱛᱟᱨ ᱢᱟᱱᱮ ᱱᱩᱠᱩ ᱫᱚ ᱟᱞᱟᱜᱽ ᱛᱮ ᱠᱚᱞᱚᱢ ᱠᱳᱰ ᱫᱚ ᱵᱟᱝ ᱮᱢᱚᱜ ᱫᱚᱨᱠᱟᱨ ᱠᱟᱱᱟ᱾ ᱱᱩᱠᱩ ᱫᱚ ᱥᱟᱨᱟᱥᱟᱨ ᱦᱤᱱᱫᱩ ᱠᱟᱱ ᱜᱮᱭᱟ ᱠᱚ, ᱦᱤᱱᱫᱩ ᱛᱟᱞᱟ ᱨᱮᱠᱚ ᱛᱟᱦᱮᱸ ᱦᱚᱪᱚᱣᱟᱱ ᱟᱨ ᱦᱤᱱᱫᱩ ᱫᱷᱚᱨᱚᱢ ᱠᱷᱚᱱ ᱫᱚ ᱱᱩᱠᱩ ᱫᱚ ᱟᱞᱚ ᱠᱚ ᱠᱚᱱᱵᱷᱟᱨᱴᱚᱜ ᱢᱟ᱾ ᱛᱚ ᱛᱤᱦᱤᱧ ᱡᱩᱫᱤ ᱢᱤᱫᱴᱮᱱ ᱡᱟᱦᱟᱸᱭ ᱥᱚᱨᱚᱥᱚᱛᱤ ᱠᱚ ᱢᱮᱛᱟᱣᱟᱭ ᱠᱟᱱ, ᱱᱩᱭᱟᱜ ᱠᱟᱛᱷᱟ ᱦᱚᱛᱮᱡ ᱛᱮ ᱯᱨᱚᱫᱷᱟᱱ ᱢᱚᱱᱛᱨᱤ ᱡᱩᱫᱤ ᱪᱟᱞᱟᱜ ᱠᱟᱱ ᱠᱷᱟᱱ, ᱛᱟᱨ ᱢᱟᱱᱮ ᱟᱵᱚ ᱥᱚᱸᱜᱮ ᱯᱨᱚᱫᱷᱟᱱ ᱢᱚᱱᱛᱨᱤ ᱦᱚᱸ ᱵᱩᱡᱷᱟᱹᱣ ᱠᱟᱜ ᱢᱮ ᱱᱚᱣᱟ ᱫᱤᱥᱚᱢ ᱨᱮ 15 ᱠᱟᱨᱳᱲ ᱟᱹᱫᱤᱵᱟᱹᱥᱤ ᱥᱚᱸᱜᱮ ᱛᱮᱦᱮᱧ ᱫᱷᱳᱠᱟ ᱫᱷᱟᱨᱮ ᱠᱟᱹᱢᱤᱭᱟ᱾ ᱟᱨ ᱛᱮᱦᱮᱧ 15 ᱠᱟᱨᱳᱲᱟᱜ ᱡᱟᱦᱟᱸᱴᱟᱜ ᱢᱟᱝ ᱯᱚᱛᱨᱚ ᱠᱟᱱ ᱛᱟᱵᱚᱱᱟ ᱯᱩᱨᱟᱹ ᱵᱷᱟᱨᱚᱛ ᱨᱮᱱᱟᱜ, ᱱᱚᱣᱟ ᱴᱷᱚᱠᱨᱟᱣ ᱠᱟᱛᱮ ᱛᱮᱦᱮᱧ ᱱᱚᱣᱟ ᱠᱩᱢᱵᱷ ᱢᱮᱞᱟ ᱨᱮᱱᱟᱜ ᱠᱟᱛᱷᱟ ᱨᱮ ᱥᱮ ᱥᱚᱱᱟᱛᱚᱱ ᱟᱹᱫᱤᱵᱟᱹᱥᱤᱣᱟᱜ ᱠᱟᱛᱷᱟ ᱨᱮ ᱛᱮᱦᱮᱧ ᱥᱟᱨᱱᱟ ᱠᱳᱰ ᱡᱩᱫᱤ ᱛᱮᱦᱮᱧᱮ ᱵᱨᱮᱠᱟᱭ ᱥᱮ ᱨᱚᱠᱟᱣᱟᱭ, ᱱᱚᱣᱟ ᱫᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱥᱚᱸᱜᱮ ᱠᱷᱮᱞ ᱛᱟᱢᱟᱥᱟᱭᱟ ᱟᱨ ᱡᱚᱱᱥᱚᱝᱠᱷᱭᱟ ᱡᱟᱦᱟᱸ ᱜᱷᱟᱴᱟᱜ ᱠᱟᱱ ᱱᱚᱣᱟ ᱥᱚᱸᱜᱮ ᱱᱩᱭ ᱢᱟᱱᱮ ᱟᱹᱰᱤ ᱢᱟᱨᱟᱝ ᱥᱚᱲᱭᱚᱱᱛᱨᱚ ᱨᱟᱪᱱᱟᱭ ᱨᱟᱪᱟᱣᱟᱭ᱾ ᱚᱱᱟ ᱤᱭᱟᱹᱛᱮ ᱜᱚᱴᱟ ᱫᱤᱥᱚᱢ ᱨᱮᱱ ᱦᱚᱲ ᱛᱤᱦᱤᱧ ᱡᱟᱦᱟᱸ ᱜᱮ ᱟᱹᱫᱤᱵᱟᱹᱥᱤ ᱢᱮᱱᱟᱜ ᱵᱚ, ᱟᱵᱚ ᱵᱚᱱ ᱵᱤᱪᱟᱹᱨᱚᱜ ᱢᱟ᱾ ᱟᱨ ᱵᱤᱪᱟᱹᱨ ᱠᱟᱛᱮ ᱱᱚᱝᱠᱟᱱ ᱵᱤᱪᱟᱹᱨ ᱫᱷᱟᱨᱟ ᱦᱚᱲ ᱡᱟᱦᱟᱸᱭᱴᱟᱜ ᱢᱮᱱᱟᱜ ᱠᱚ, ᱱᱩᱠᱩᱣᱟᱜ ᱵᱤᱪᱟᱹᱨ ᱫᱚ ᱚᱠᱟ ᱴᱷᱮᱱ ᱦᱚᱸ ᱟᱵᱚᱣᱟᱜ ᱢᱟᱱᱮ ᱫᱩᱲᱩᱵ ᱯᱟᱱᱛᱮ ᱟᱞᱚ ᱦᱩᱭᱩᱜ ᱢᱟ, ᱱᱩᱠᱩᱣᱟᱜ ᱵᱤᱪᱟᱹᱨ ᱢᱚᱱᱛᱷᱚᱱ ᱨᱮ ᱟᱞᱚ ᱵᱚᱱ ᱥᱮᱞᱮᱫᱚᱜ ᱢᱟ᱾ ᱟᱨ ᱱᱩᱠᱩᱣᱟᱜ ᱡᱟᱦᱟᱸᱴᱟᱜ ᱜᱮ ᱟᱠᱚᱣᱟᱜ ᱱᱚᱣᱟ ᱦᱤᱱᱫᱩ ᱥᱚᱢᱟᱡᱽ ᱨᱮᱱᱟᱜ ᱥᱮ ᱥᱚᱱᱟᱛᱚᱱ ᱨᱮᱱᱟᱜ ᱡᱟᱦᱟᱸ ᱨᱮᱜᱮ ᱟᱠᱚᱣᱟᱜ ᱯᱨᱚᱵᱟᱪᱚᱱ ᱪᱟᱞᱟᱜ ᱢᱟ, ᱱᱚᱰᱮ ᱦᱚᱸ ᱟᱞᱚ ᱵᱚᱱ ᱪᱟᱞᱟᱜ ᱢᱟ᱾ ᱟᱨ ᱡᱩᱫᱤ ᱚᱸᱰᱮ ᱵᱚᱱ ᱪᱟᱞᱟᱜ ᱠᱟᱱᱟ, ᱛᱚ ᱫᱤᱱ ᱫᱤᱱ ᱛᱮ ᱡᱮᱞᱮᱠᱟ ᱟᱵᱚ ᱟᱹᱫᱤᱵᱟᱹᱥᱤ ᱥᱚᱢᱟᱡᱽ ᱠᱷᱚᱱ ᱜᱮ ᱱᱩᱠᱩ ᱥᱟᱯᱷᱟ ᱦᱚᱲ ᱠᱚ ᱯᱚᱨᱤᱵᱚᱨᱛᱚᱱ ᱵᱚᱫᱚᱞ ᱠᱟᱜ ᱠᱚᱣᱟ ᱠᱚ, ᱥᱟᱯᱷᱟ ᱦᱚᱲᱟᱜ ᱢᱚᱪᱟ ᱠᱷᱚᱱ ᱦᱚᱸ ᱛᱤᱦᱤᱧ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱠᱟᱱᱟ ᱠᱚ, ᱱᱩᱠᱩ ᱦᱚᱸᱠᱚ ᱢᱮᱱᱮᱫ ᱠᱟᱱᱟ ᱛᱤᱦᱤᱧ ᱫᱚ ᱟᱞᱮ ᱫᱚ ᱥᱚᱱᱟᱛᱚᱱ ᱦᱤᱱᱫᱩ ᱠᱟᱱᱟᱞᱮ᱾ ᱛᱟᱨ ᱢᱟᱱᱮ ᱫᱚ ᱢᱤᱫᱴᱮᱱ ᱱᱩᱠᱩ ᱫᱚ ᱚᱱᱟ ᱠᱚᱞᱢᱤ ᱩᱞ ᱞᱮᱠᱟ ᱠᱚ ᱵᱮᱱᱟᱣ ᱪᱟᱵᱟᱣ ᱟᱠᱟᱫ ᱠᱚᱣᱟ᱾ ᱠᱚᱞᱢᱤ ᱩᱞ ᱠᱟ ᱢᱚᱛᱞᱚᱵ ᱫᱚ ᱦᱩᱭᱩᱜ ᱠᱟᱱᱟ ᱵᱚᱪᱷᱚᱨ ᱨᱮ ᱢᱤᱫ ᱫᱚᱢ ᱩᱞ ᱡᱚᱜᱼᱟ, ᱟᱨ ᱟᱢ ᱡᱩᱫᱤ ᱚᱱᱟ ᱩᱞ ᱜᱮ ᱠᱚᱞᱢᱤ ᱥᱟᱱᱟ ᱢᱮᱭᱟ, ᱛᱚ ᱮᱱᱮᱠᱷᱟᱱ ᱚᱱᱟ ᱩᱞ ᱫᱚ 12 ᱢᱟᱹᱥᱤᱭᱟᱹ ᱜᱮ ᱡᱚᱜᱼᱟ᱾ ᱟᱫᱚ ᱟᱹᱫᱤᱵᱟᱹᱥᱤ ᱛᱟᱞᱟ ᱠᱷᱚᱱ ᱱᱚᱜᱼᱚ ᱱᱚᱝᱠᱟ ᱟᱠᱟᱫ ᱠᱚᱣᱟ ᱠᱚ ᱱᱩᱠᱩ ᱥᱟᱯᱷᱟ ᱦᱚᱲ ᱨᱮ᱾ ᱟᱨ ᱱᱩᱠᱩ ᱥᱟᱯᱷᱟ ᱦᱚᱲ ᱦᱚᱸ ᱡᱟᱦᱟᱸ ᱡᱩᱫᱤ ᱟᱹᱫᱤᱵᱟᱹᱥᱤ ᱨᱮᱜᱮ ᱠᱚ ᱦᱤᱡᱩᱜ ᱠᱟᱱᱟ, ᱟᱨ ᱡᱩᱫᱤ ᱱᱚᱣᱟ ᱫᱷᱚᱨᱚᱢ ᱨᱮᱱᱟᱜ ᱠᱳᱰ ᱡᱟᱦᱟᱸ ᱦᱤᱞᱳᱜ ᱵᱟᱵᱚᱱ ᱧᱟᱢᱮᱫ ᱠᱟᱱᱟ, ᱛᱚ ᱮᱱ ᱦᱤᱞᱳᱜ ᱥᱟᱱᱟᱢ ᱠᱷᱚᱱ ᱯᱷᱟᱥᱴ ᱩᱥᱟᱹᱨᱟ ᱫᱚᱠᱚ ᱪᱟᱵᱟᱜᱼᱟ ᱱᱩᱠᱩ ᱥᱟᱯᱷᱟ ᱦᱚᱲ᱾ ᱟᱹᱫᱤᱵᱟᱹᱥᱤ ᱠᱟᱱᱟ ᱠᱚ, ᱱᱚᱣᱟ ᱦᱚᱸ ᱵᱟᱠᱚ ᱵᱟᱰᱟᱭ ᱠᱟᱱᱟ᱾ ᱟᱨ ᱟᱹᱫᱤᱵᱟᱹᱥᱤᱭᱟᱜ ᱡᱩᱫᱤ ᱠᱳᱰ ᱵᱟᱝ ᱧᱟᱢᱚᱜ ᱠᱟᱱᱟ, ᱫᱷᱚᱨᱚᱢ ᱨᱮᱱᱟᱜ ᱠᱳᱰ, ᱦᱤᱱᱫᱩ ᱨᱮᱜᱮ ᱡᱩᱫᱤ ᱟᱵᱚ ᱵᱚᱱ ᱠᱚᱱᱵᱷᱟᱨᱴ ᱛᱟᱦᱮᱱ ᱠᱟᱱᱟ, ᱛᱚ ᱡᱚᱱᱥᱚᱝᱠᱷᱭᱟ ᱫᱚ ᱩᱱᱠᱩ ᱥᱟᱯᱷᱟ ᱦᱚᱲ ᱠᱚᱣᱟᱜ ᱦᱚᱸ ᱜᱷᱟᱴᱟᱜᱼᱟ, ᱟᱹᱫᱤᱵᱟᱹᱥᱤᱭᱟᱜ ᱦᱚᱸ ᱜᱷᱟᱴᱟᱜᱼᱟ, ᱱᱚᱠᱨᱤ ᱦᱚᱸ ᱜᱷᱟᱴᱟᱜᱼᱟ, ᱪᱟᱹᱠᱨᱤ ᱦᱚᱸ ᱜᱷᱟᱴᱟᱜᱼᱟ, MP seat ᱦᱚᱸ ᱜᱷᱟᱴᱟᱜᱼᱟ, MLA seat ᱦᱚᱸ ᱜᱷᱟᱴᱟᱜᱼᱟ, ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱤᱛᱤᱦᱟᱥ ᱜᱷᱟᱴᱟᱜᱼᱟ᱾ ᱟᱨ ᱡᱟᱦᱟᱸ ᱜᱮ ᱟᱵᱚᱣᱟᱜ ᱱᱚᱰᱮᱱᱟᱜ ᱨᱟᱭᱨᱤᱛ ᱢᱮᱱᱟᱜ, ᱱᱚᱣᱟ ᱦᱚᱸ ᱥᱟᱱᱟᱢ ᱵᱟᱹᱭ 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 ᱛᱮ ᱞᱩᱯᱛ ᱤᱫᱤᱜ ᱛᱟᱵᱚᱣᱟ᱾ ᱱᱚᱣᱟ ᱢᱮᱱᱛᱮ ᱱᱚᱝᱠᱟᱱ ᱵᱤᱪᱟᱹᱨ ᱫᱷᱟᱨᱟ ᱦᱚᱲ ᱫᱚ ᱜᱚᱴᱟ ᱫᱤᱥᱚᱢ ᱠᱷᱚᱱ ᱵᱚᱱ ᱵᱟᱲᱟᱭ ᱧᱟᱢ ᱠᱚᱢᱟ ᱟᱨ ᱱᱚᱝᱠᱟᱱ ᱵᱤᱪᱟᱹᱨ ᱫᱷᱟᱨᱟ ᱦᱚᱲᱟᱜ ᱠᱟᱛᱷᱟ ᱫᱚ ᱟᱞᱚ ᱵᱚᱱ ᱪᱟᱞᱟᱣ ᱢᱟ᱾ ᱛᱚ ᱱᱤᱭᱟᱹ ᱜᱮ ᱤᱧ ᱛᱤᱦᱤᱧ ᱡᱟᱦᱟᱸ ᱯᱨᱮᱥ ᱯᱮᱯᱟᱨ ᱢᱟᱫᱽᱫᱷᱚᱢ ᱛᱮ ᱤᱧ ᱵᱟᱲᱟᱭ ᱧᱟᱢ ᱟᱠᱟᱫ ᱛᱟᱦᱮᱱᱟ, ᱱᱚᱣᱟ ᱜᱮ ᱟᱵᱚᱣᱟᱜ ᱫᱤᱥᱚᱢ ᱭᱩᱴᱩᱵᱽ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲᱤᱧ ᱵᱟᱲᱟᱭ ᱦᱚᱪᱚ ᱠᱮᱫ ᱠᱚᱣᱟ᱾ ᱟᱨ ᱱᱤᱭᱟᱹ ᱵᱤᱪᱟᱹᱨ ᱫᱚ ᱡᱚᱱ ᱡᱚᱱ ᱦᱟᱹᱵᱤᱡ ᱵᱚᱱ ᱯᱚᱦᱚᱸᱪᱟᱣ ᱢᱟ ᱥᱟᱱᱟᱢ ᱦᱚᱲ᱾ ᱱᱤᱭᱟᱹ ᱠᱚ ᱢᱮᱱ ᱠᱟᱛᱮ ᱜᱮ ᱛᱤᱦᱤᱧᱟᱜ ᱱᱚᱣᱟ ᱜᱟᱞᱢᱟᱨᱟᱣ ᱱᱚᱰᱮᱧ ᱢᱩᱪᱟᱹᱫ ᱮᱫ ᱠᱟᱱ ᱛᱟᱵᱚᱣᱟ᱾ ᱢᱟ ᱥᱟᱱᱟᱢ ᱠᱚ ᱡᱚᱦᱟᱨ᱾